ᱱᱩᱭ ᱜᱮ ᱱᱤᱛᱚᱜ, ᱱᱩᱭ ᱜᱮ ᱠᱮᱢᱮᱨᱟ ᱢᱮᱱ ᱢᱮᱱᱟᱭᱟ᱾ ᱢᱟᱲᱟᱝ ᱨᱮ ᱯᱮ ᱫᱩᱲᱩᱵ ᱫᱟᱲᱮᱭᱟᱜᱼᱟ, ᱥᱩᱵᱤᱫᱷᱟ ᱠᱚ᱾ ᱟᱯᱮ ᱫᱚ ᱡᱟᱯᱟᱜ ᱡᱟᱯᱟᱜ ᱨᱮᱫᱚ ᱢᱤᱫ ᱞᱟᱝ ᱯᱮ᱾ ᱢᱟᱥᱠ ᱫᱚ ᱚᱪᱚᱜ ᱢᱮ᱾ ᱢᱟᱥᱠ ᱪᱮᱫ ᱦᱚᱸ ᱵᱟᱝ ᱠᱟᱱᱟ᱾ ᱞᱟᱭᱤᱴ ᱠᱚ ᱵᱟᱭ ᱧᱟᱢᱟ᱾ ᱟᱹᱰᱤ ᱥᱚᱢᱚᱭ ᱯᱟᱭᱨᱟ ᱦᱮᱡ ᱮᱱ ᱫᱚ, ᱦᱮᱸ? ᱟᱹᱰᱤ ᱥᱚᱢᱚᱭ᱾ ᱯᱟᱭᱨᱟ ᱦᱮᱡ ᱮᱱᱟ ᱪᱮ ᱟᱹᱰᱤ ᱴᱟᱴᱠᱟ? ᱟᱨ ᱱᱤᱱᱟᱹᱜ ᱰᱟᱸᱰᱟ ᱠᱟᱱ ᱛᱮᱜᱮ᱾ ᱪᱮᱫ ᱞᱮᱠᱟ ᱯᱟᱭᱨᱟ ᱦᱮᱡ ᱮᱱᱟ? ᱰᱟᱵᱟᱞ ᱦᱮᱡ ᱮᱱᱟ? ᱵᱟᱝ, ᱱᱚᱝᱠᱟ ᱜᱮ᱾ ᱰᱟᱵᱟᱞ ᱦᱚᱸ ᱵᱟᱝ᱾ ᱛᱤᱸᱜᱩ ᱛᱤᱸᱜᱩ ᱦᱮᱡ ᱮᱱᱟ᱾ ᱱᱟᱛᱮ ᱦᱤᱡᱩᱜ ᱢᱮ, ᱧᱮᱞ ᱧᱟᱢ ᱠᱷᱟᱱ ᱱᱟᱛᱮ ᱤᱧ ᱴᱷᱮᱱ᱾ ᱦᱮᱸ? ᱱᱚᱜᱼᱚ ᱱᱚᱛᱮ ᱮᱢᱟᱭ ᱠᱟᱱ ᱫᱚᱠᱚ᱾ ᱪᱮᱫ ᱪᱤᱠᱟᱹᱭᱮᱫᱼᱟᱭ? ᱟᱡᱟᱜ ᱠᱚᱨᱛᱚᱵᱽᱵᱚ ᱢᱟ ᱯᱟᱞᱚᱱ, ᱟᱡᱟᱜ ᱠᱚᱨᱛᱚᱵᱽᱵᱚ ᱥᱩᱱᱩᱢ ᱯᱟᱞᱚᱱ᱾ ᱱᱤᱛᱚᱜ ᱦᱟᱨᱟᱜ ᱠᱟᱱᱟᱭ, ᱵᱟᱹᱧ ᱧᱮᱞᱮ ᱠᱟᱱᱟ᱾ ᱵᱟᱦᱨᱮ ᱨᱮᱜᱮ ᱪᱟᱞᱟᱜ ᱠᱟᱱᱟᱭ᱾ ᱱᱚᱣᱟ ᱛᱟᱞᱟ ᱨᱮ ᱩᱱᱤ ᱫᱚ ᱦᱮᱡ ᱯᱟᱪᱮ, ᱛᱟᱞᱟ ᱨᱮᱠᱚ ᱦᱮᱡ ᱮᱱ ᱫᱚ᱾ ᱤᱫᱤ ᱠᱟᱛᱮ ᱥᱮᱱᱚᱜ ᱟᱭ ᱯᱟᱞᱮ᱾ ᱦᱮᱞᱳ᱾ ᱚᱪᱚᱜ ᱮᱱᱟ, ᱧᱮᱞ ᱠᱮᱫᱮᱭᱟ ᱞᱮ᱾ ᱡᱟᱦᱟᱸ ᱥᱮᱫ ᱥᱟᱢᱟᱝ ᱢᱮᱱᱟᱜ ᱚᱱᱮ ᱚᱱᱛᱮ᱾ ᱚᱪᱚᱜᱚᱜ ᱠᱟᱱᱟ ᱱᱤᱛᱚᱜ᱾ ᱫᱟᱜ ᱢᱟᱹᱰᱤ᱾ ᱛᱚᱞ ᱤᱫᱤ ᱠᱟᱱᱟ᱾ ᱛᱚᱵᱮ ᱛᱷᱤᱨ ᱠᱚᱜ ᱯᱮ᱾ ᱦᱩᱭᱱᱟ, ᱪᱟᱵᱟᱭᱮᱱᱟ ᱥᱮ ᱱᱤᱛᱚᱜ ᱫᱚ᱾ ᱛᱷᱤᱨ ᱠᱚᱜ ᱯᱮ᱾ ᱤᱫᱤ ᱠᱮᱜᱼᱟ᱾ ᱳᱠᱮ ᱮᱱᱟ, ᱳᱠᱮ᱾